ᱫᱨᱚᱯᱚᱫᱤ ᱢᱩᱨᱢᱩ ᱱᱟᱦᱟᱜ ᱟᱵᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱠᱟᱱᱟ ᱱᱟᱦᱟᱜ, ᱟᱨ ᱱᱚᱰᱮ ᱜᱮ ᱱᱟᱦᱟᱜ ᱛᱟᱭ ᱡᱟᱱᱟᱢ ᱫᱤᱥᱚᱢ᱾ ᱟᱫᱚ ᱥᱟᱹᱜᱟᱹᱭ ᱥᱚᱢᱯᱚᱨᱠᱚ ᱫᱚ ᱱᱟᱦᱟᱜ ᱪᱮᱫ ᱞᱮᱠᱟ ᱩᱱᱤ ᱫᱚ ᱱᱟᱦᱟᱜ? ᱟᱹᱞᱤᱧ ᱫᱚ ᱱᱟᱦᱟᱜ ᱥᱟᱸᱜᱟᱛ ᱠᱩᱲᱤ ᱠᱟᱱᱟᱭ ᱛᱟᱹᱞᱤᱧ᱾ ᱥᱟᱸᱜᱟᱛ ᱠᱩᱲᱤ᱾ ᱟᱨ ᱱᱚᱜᱼᱚᱭ ᱱᱟᱦᱟᱜ ᱡᱟᱦᱟᱸ ᱚᱲᱟᱜ ᱵᱚᱱ ᱧᱮᱞᱮᱫᱼᱟ, ᱱᱚᱣᱟ ᱫᱚ ᱛᱟᱵᱚᱱ ᱦᱩᱭᱩᱜ ᱠᱟᱱᱟ ᱱᱟᱦᱟᱜ, ᱱᱚᱣᱟ ᱫᱚ ᱫᱨᱚᱯᱚᱫᱤ ᱢᱩᱨᱢᱩ ᱡᱟᱱᱟᱢ ᱚᱲᱟᱜ᱾ All aligned. The devil's in the detail and good inside. Oh, a holy crime. ᱥᱟᱱᱟᱢ ᱠᱚᱜᱮ ᱡᱚᱦᱟᱨ ᱛᱟᱵᱚᱱ᱾ ᱟᱨᱦᱚᱸ ᱛᱮᱦᱮᱧᱟᱜ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱤᱧ ᱦᱚᱸ ᱛᱟᱵᱚᱱ ᱰᱮᱞᱤ ᱰᱮᱞᱤ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ, ᱟᱹᱰᱤ ᱫᱤᱱ ᱯᱚᱨᱮ, ᱟᱹᱰᱤ ᱫᱤᱱ ᱯᱚᱨᱮ ᱚᱱᱠᱟ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱫᱚ ᱤᱧ ᱦᱚᱸ ᱮᱠᱞᱟ ᱦᱚᱲ ᱠᱟᱹᱱᱟᱹᱧ ᱟᱨ ᱥᱚᱢᱚᱭ ᱦᱚᱸ ᱵᱮᱥ ᱴᱷᱤᱠ ᱵᱟᱝ ᱠᱩᱲᱟᱹᱜ ᱠᱟᱱ ᱠᱷᱟᱹᱛᱤᱨ ᱛᱮ ᱱᱟᱦᱟᱜ ᱤᱧ ᱦᱚᱸ ᱰᱮᱞᱤ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ᱾ ᱟᱫᱚ ᱚᱱᱟ ᱠᱷᱟᱹᱛᱤᱨ ᱛᱮ ᱦᱟᱸᱜ ᱟᱯᱮ ᱥᱟᱱᱟᱢ ᱠᱚᱴᱷᱮᱱ ᱤᱠᱟᱹᱧ ᱠᱷᱚᱡᱚᱜ ᱠᱟᱱᱟ ᱛᱟᱵᱚᱱ᱾ ᱟᱨ ᱱᱤᱛᱚᱜ ᱥᱮᱛᱟᱜ ᱴᱟᱭᱤᱢ ᱠᱟᱱᱟ ᱟᱨ ᱤᱧ ᱦᱚᱸ ᱱᱟᱦᱟᱜ ᱱᱤᱛᱚᱜ ᱫᱚ ᱟᱞᱮ ᱥᱮᱛᱟᱜ ᱱᱟᱦᱟᱜ ᱜᱚᱰᱟᱧ ᱥᱮᱱᱚᱜᱼᱟ, ᱟᱞᱮ ᱟᱹᱛᱩ ᱜᱚᱰᱟ᱾ ᱟᱨ ᱟᱯᱱᱟᱨ ᱢᱟ ᱵᱚᱞ ᱮᱱᱮᱡ ᱠᱚᱲᱟ ᱵᱟᱢ ᱯᱨᱮᱠᱴᱤᱥ ᱛᱮᱦᱚᱸ ᱢᱚᱴᱟᱦᱟ ᱵᱚᱞ ᱦᱚᱸ ᱵᱟᱢ ᱮᱱᱮᱡ ᱫᱟᱲᱮᱭᱟᱜᱼᱟ, ᱟᱹᱰᱤ ᱢᱩᱥᱠᱤᱞ ᱠᱟᱛᱷᱟ᱾ ᱟᱨ ᱵᱚᱞ ᱮᱱᱮᱡ ᱛᱮᱜᱮ ᱟᱯᱮ ᱠᱚ ᱥᱟᱢᱟᱝ ᱨᱮ ᱤᱧ ᱩᱯᱨᱩᱢ ᱪᱤᱱᱦᱟᱹᱯ ᱤᱧ ᱫᱚᱦᱚ ᱟᱠᱟᱫ, ᱵᱟᱠᱷᱟᱱ ᱯᱮ ᱢᱮᱱᱟ ᱱᱩᱭ ᱫᱚ ᱢᱚᱴᱟᱭᱮᱱᱟ, ᱵᱟᱭ ᱮᱱᱮᱡ ᱫᱟᱲᱮᱭᱟᱜ ᱠᱟᱱᱟ᱾ ᱟᱫᱚ ᱚᱱᱟ ᱦᱤᱥᱟᱹᱵ ᱛᱮ ᱠᱩᱨᱩᱢᱩᱴᱩ ᱪᱷᱩᱴᱟᱹᱣ ᱦᱩᱭᱩᱜ ᱠᱟᱱ ᱜᱮᱭᱟ᱾ ᱟᱨ ᱛᱤᱱ ᱵᱷᱳᱨ ᱫᱟᱲᱮ ᱛᱟᱦᱮᱱᱟ ᱤᱱ ᱵᱷᱳᱨ ᱢᱟ ᱵᱚᱞ ᱢᱟ ᱮᱱᱮᱡ ᱦᱩᱭᱩᱜ ᱜᱮᱭᱟ᱾ ᱟᱨ ᱵᱚᱞ ᱮᱱᱮᱡ ᱢᱟ ᱡᱚᱛᱚ ᱫᱤᱱ ᱢᱟ ᱵᱟᱭ ᱥᱚᱢᱟᱱᱟ, ᱡᱚᱛᱚ ᱫᱤᱱ ᱵᱮᱥᱮᱢ ᱮᱱᱮᱡᱼᱟ᱾ ᱟᱫᱚ ᱮᱱᱨᱮᱦᱚᱸ ᱠᱩᱨᱩᱢᱩᱴᱩ ᱪᱷᱩᱴᱟᱹᱣ ᱫᱚᱨᱠᱟᱨ ᱜᱮ᱾ ᱟᱫᱚ ᱤᱧ ᱦᱚᱸ ᱚᱲᱟᱜ ᱨᱮᱜᱮ ᱢᱤᱱᱟᱹᱧᱟ ᱛᱟᱵᱚᱱ, ᱟᱨ ᱱᱤᱛᱚᱜ ᱱᱟᱜ ᱟᱞᱮ ᱟᱹᱛᱩ ᱜᱚᱰᱟ ᱥᱮᱫ ᱯᱨᱮᱠᱴᱤᱥ ᱤᱧ ᱥᱮᱱᱚᱜᱼᱟ᱾ ᱟᱨ ᱥᱮᱛᱟᱜ ᱵᱮᱲᱟ ᱚᱱᱠᱟ ᱡᱟᱹᱯᱤᱫ ᱥᱟᱱᱟ ᱠᱟᱱᱟ, ᱢᱟᱱᱮ ᱥᱮᱛᱟᱜ ᱵᱮᱲᱟ ᱵᱮᱨᱮᱫ ᱦᱚᱸ ᱵᱟᱭ ᱥᱟᱱᱟ ᱠᱟᱱᱟ᱾ ᱟᱨ ᱱᱮᱛᱟᱨ ᱥᱤᱛᱩᱝ ᱫᱤᱱ ᱢᱟ ᱥᱮᱛᱟᱜ ᱵᱮᱲᱟ ᱜᱮ ᱡᱟᱹᱥᱛᱤ ᱡᱟᱹᱯᱤᱫ ᱥᱟᱱᱟ ᱦᱮᱸᱥᱮ, ᱟᱫᱚ ᱵᱚᱲᱦᱮ ᱛᱮ ᱠᱚᱥᱴᱚ ᱢᱚᱥᱴᱚ ᱵᱮᱨᱮᱫ ᱦᱩᱭᱩᱜ ᱠᱟᱱᱟ ᱛᱟᱵᱚᱱ᱾ ᱟᱫᱚ ᱴᱷᱤᱠ ᱜᱮᱭᱟ, ᱱᱤᱛᱚᱜ ᱤᱧ ᱦᱚᱸ ᱟᱞᱮ ᱟᱹᱛᱩ ᱜᱚᱰᱟᱧ ᱥᱮᱱᱚᱜᱼᱟ, ᱟᱨ ᱱᱚᱣᱟ ᱜᱟᱹᱰᱤ ᱛᱮᱜᱮ ᱱᱟᱦᱟᱜ ᱤᱧ ᱥᱮᱱᱚᱜᱼᱟ, ᱱᱮᱛᱟᱨ ᱜᱟᱹᱰᱤ ᱛᱮᱜᱮᱧ ᱥᱮᱱᱚᱜ ᱠᱟᱱᱟ᱾ ᱟᱨ ᱥᱟᱭᱠᱮᱞ ᱛᱮᱦᱚᱸ ᱥᱮᱱ ᱫᱩᱧ ᱥᱮᱱᱚᱜ ᱠᱟᱱᱟ, ᱟᱨ ᱥᱟᱭᱠᱮᱞ ᱛᱮᱧ ᱨᱟᱹᱯᱩᱫ ᱧᱚᱜ ᱠᱟᱱᱟ, ᱯᱮᱧᱪᱟᱨ ᱠᱟᱱᱟ, ᱵᱟᱹᱧ ᱡᱩᱛᱨᱟᱹᱣ ᱠᱟᱜᱼᱟ, ᱮᱱᱠᱷᱟᱱ ᱱᱚᱣᱟ ᱜᱟᱹᱰᱤ ᱛᱮᱜᱮ ᱱᱟᱦᱟᱜ ᱤᱧ ᱥᱮᱱᱚᱜ ᱠᱟᱱᱟ᱾ ᱵᱟᱵᱟ ᱦᱚᱸ ᱛᱟᱵᱚᱱ ᱟᱹᱰᱤ ᱥᱮᱛᱟᱜ ᱥᱮᱛᱟᱜ ᱪᱷᱩᱴᱟᱹᱣ ᱠᱟᱱᱟ᱾ ᱟᱨ ᱪᱮᱫ ᱵᱟ ᱠᱷᱤᱞᱟᱹᱢ ᱤᱭᱟᱹᱭᱮᱫᱼᱟ ᱪᱮ ᱪᱮᱫ? ᱦᱳᱭ, ᱠᱷᱤᱞᱟᱹ ᱥᱮᱱᱮᱨ ᱨᱮᱭᱟᱜ᱾ ᱚ, ᱥᱮᱱᱮᱨ? ᱦᱳᱭ, ᱥᱮᱱᱮᱨ ᱨᱮᱭᱟᱜ ᱠᱷᱤᱞᱟᱹ ᱪᱮᱛᱟᱱ ᱨᱮ᱾ ᱟᱨ ᱱᱚᱜᱼᱚᱭ ᱱᱚᱰᱮ ᱫᱚ ᱱᱟᱦᱟᱜ ᱰᱟᱹᱝᱨᱤ ᱜᱚᱲᱟ ᱠᱤᱪᱷᱩ ᱞᱮ ᱵᱮᱱᱟᱣ ᱧᱚᱜᱮᱜᱼᱟ, ᱟᱫᱚ ᱚᱱᱟ ᱵᱟᱠᱷᱨᱟ ᱯᱩᱨᱟᱹ ᱪᱷᱩᱴᱟᱹᱣ ᱠᱟᱱᱟ ᱤᱧ ᱵᱟᱵᱟ ᱦᱚᱸ᱾ ᱟᱨ ᱱᱩᱭ ᱫᱚ ᱥᱮᱛᱟᱜ ᱥᱮᱛᱟᱜ ᱤᱧ ᱵᱟᱵᱟᱣᱟᱜ ᱯᱟᱹᱴᱤ ᱦᱮᱡ ᱧᱚᱜ ᱟᱠᱟᱱᱟ᱾ ᱟᱨ ᱪᱮᱫ ᱞᱮᱠᱟ ᱠᱚᱭᱚᱜ ᱧᱚᱜ ᱢᱮ᱾ ᱠᱟᱞᱟ ᱫᱷᱟᱨᱟ ᱧᱚᱜ ᱜᱮᱭᱟ ᱱᱟᱦᱟᱜ ᱱᱩᱭ ᱫᱚ, ᱵᱮᱥ ᱴᱷᱤᱠ ᱵᱟᱭ ᱟᱸᱡᱚᱢ ᱫᱷᱟᱨᱟᱭᱟ ᱛᱟᱵᱚᱱ᱾ ᱟᱨ ᱥᱮᱫᱟᱭ ᱟᱹᱠᱤᱱ ᱤᱧ ᱵᱟᱵᱟ ᱛᱟᱹᱠᱤᱱ ᱜᱤᱫᱽᱨᱟᱹ ᱯᱟᱹᱴᱤ, ᱟᱫᱚ ᱥᱮᱛᱟᱜ ᱥᱮᱛᱟᱜ ᱛᱮᱦᱮᱧ ᱫᱚ ᱟᱹᱰᱤ ᱥᱮᱛᱟᱜ ᱨᱮ ᱦᱤᱨᱤ ᱨᱮ ᱦᱮᱡ ᱮᱱᱟ᱾ ᱦᱳᱭ ᱵᱟ, ᱢᱟ ᱪᱷᱩᱴᱟᱹᱜ ᱵᱤᱱ᱾ ᱦᱚᱸ᱾ ᱟᱨ ᱵᱩᱜᱤ ᱵᱟᱹᱲᱤᱡ ᱠᱚ ᱜᱟᱯᱟᱞ ᱢᱟᱨᱟᱜ ᱵᱤᱱ᱾ I try to pray for you, even when there's nothing, you always make up something. You know I try to pray for you, even when we're touching, you always make a fuss. Okay, I'm kissing. ᱟᱨ ᱜᱚᱰᱟ ᱥᱮᱴᱮᱨ ᱠᱟᱛᱮᱫ ᱦᱚᱸ ᱛᱟᱵᱚᱱ ᱫᱟᱹᱲ ᱵᱷᱟᱜᱟᱣ ᱦᱩᱭ ᱜᱚᱫ ᱮᱱᱟ ᱱᱟᱦᱟᱜ ᱱᱤᱛᱚᱜ ᱫᱚ᱾ ᱟᱨ ᱱᱤᱛᱚᱜ ᱫᱚ ᱱᱟᱦᱟᱜ ᱣᱟᱨᱢ ᱟᱯ ᱵᱟᱲᱟ ᱠᱤᱪᱷᱩ ᱱᱟᱜ ᱦᱩᱭ ᱵᱟᱲᱟ ᱧᱚᱜᱚᱜᱼᱟ, ᱤᱱᱟᱹ ᱯᱚᱨᱮ ᱱᱟᱦᱟᱜ ᱚᱲᱟᱜ ᱫᱚ ᱥᱮᱱ ᱦᱩᱭᱩᱜᱼᱟ᱾ ᱟᱨ ᱛᱮᱦᱮᱧ ᱫᱚ ᱱᱟᱦᱟᱜ ᱟᱞᱮ ᱟᱹᱛᱩ ᱜᱚᱰᱟ ᱨᱮᱫᱚ ᱡᱟᱹᱥᱛᱤ ᱥᱟᱸᱜᱮ ᱠᱚᱲᱟ ᱫᱚ ᱵᱟᱠᱚ ᱦᱮᱡ ᱟᱠᱟᱱᱟ, ᱪᱟᱨ ᱡᱚᱱ ᱠᱚᱲᱟ ᱜᱮ ᱱᱟᱦᱟᱜ ᱞᱮ ᱦᱮᱡ ᱟᱠᱟᱱᱟ, ᱤᱧ ᱢᱮᱥᱟ ᱱᱟᱦᱟᱜ᱾ ᱟᱨ ᱱᱩᱠᱩ ᱠᱚᱲᱟ ᱫᱚ ᱠᱤᱪᱷᱤ ᱟᱬᱜᱟᱛ ᱨᱮᱠᱚ ᱦᱮᱡ ᱟᱠᱟᱱᱟ ᱤᱧ ᱠᱷᱚᱱᱟᱜ ᱢᱟᱲᱟᱝ, ᱟᱨ ᱚᱞᱚᱜ ᱠᱚᱲᱟ ᱠᱟᱱᱟ ᱪᱮ ᱠᱚ᱾ ᱟᱨ ᱟᱯᱱᱟᱨ ᱦᱚᱸ ᱚᱞ ᱫᱚ ᱚᱞ ᱜᱮ ᱫᱚ, ᱟᱫᱚ ᱱᱤᱛᱚᱜ ᱫᱚ ᱠᱤᱪᱷᱤ ᱵᱟᱹᱜᱤ ᱵᱟᱲᱟ ᱧᱚᱜ ᱦᱩᱭ ᱟᱠᱟᱱᱟ ᱚᱞᱚᱜ ᱠᱚᱫᱚ᱾ ᱮᱱᱠᱷᱟᱱ ᱫᱚ ᱱᱩᱠᱩ ᱫᱚ ᱠᱤᱪᱷᱤ ᱢᱟᱲᱟᱝ ᱨᱮᱠᱚ ᱦᱮᱡ ᱟᱠᱟᱱᱟ ᱟᱨ ᱯᱨᱮᱠᱴᱤᱥ ᱵᱟᱲᱟ ᱵᱷᱟᱜᱟᱣ ᱠᱟᱛᱮ ᱱᱟᱦᱟᱜ ᱱᱤᱛᱚᱜ ᱠᱚ ᱨᱩᱣᱟᱹᱲᱟ᱾ ᱟᱨ ᱤᱧ ᱫᱚ ᱱᱟᱦᱟᱜ ᱟᱨ ᱠᱤᱪᱷᱤ ᱜᱷᱟᱹᱲᱤᱠ ᱤᱧ ᱯᱨᱮᱠᱴᱤᱥ ᱵᱟᱲᱟ ᱧᱚᱜᱟ ᱟᱨ ᱤᱧ ᱫᱚ ᱱᱟᱦᱟᱜ ᱤᱧ ᱨᱩᱣᱟᱹᱲᱟ ᱛᱟᱭᱱᱚᱢ ᱫᱷᱟᱨᱟ ᱛᱮ᱾ ᱟᱨ ᱠᱚᱲᱟ ᱠᱚᱫᱚ ᱛᱟᱵᱚᱱ ᱱᱟᱦᱟᱜ ᱤᱧ ᱫᱮᱠᱷᱟᱣ ᱧᱚᱜ ᱟᱠᱚ ᱠᱟᱱᱟ, ᱫᱮᱠᱷᱟᱣ ᱧᱚᱜ ᱟᱯᱮ ᱠᱟᱱᱟ ᱱᱟᱦᱟᱜ ᱤᱧ ᱛᱮᱦᱮᱧ ᱚᱠᱚᱭ ᱠᱚᱲᱟ ᱠᱚᱠᱚ ᱦᱮᱡ ᱟᱠᱟᱱᱟ᱾ ᱵᱟᱪᱲᱟ ᱵᱟᱭᱟᱨ ᱠᱚᱲᱟ ᱠᱟᱱᱟ ᱱᱟᱦᱟᱜ᱾ ᱦᱮᱸ, ᱪᱮᱫ ᱞᱮᱠᱟ ᱯᱨᱮᱠᱴᱤᱥ ᱵᱷᱟᱜᱟᱣ ᱦᱩᱭᱱᱟ? ᱦᱮᱸ᱾ ᱦᱮᱸ? ᱦᱮᱸ᱾ ᱟᱨ ᱱᱩᱭ ᱠᱚᱲᱟ ᱢᱟ ᱱᱟᱦᱟᱜ ᱯᱮ ᱴᱷᱤᱠᱟᱹ ᱟᱠᱟᱫ ᱜᱮᱭᱟ, ᱧᱮᱞ ᱫᱮᱠᱷᱟᱣ ᱟᱠᱟᱫ ᱯᱮᱜᱮ, ᱱᱩᱭ ᱫᱚ ᱱᱟᱦᱟᱜ ᱥᱚᱧᱡᱚᱭ ᱢᱟᱨᱰᱤ᱾ ᱥᱚᱧᱡᱚᱭ ᱢᱩᱨᱢᱩ᱾ ᱚ, ᱥᱚᱧᱡᱚᱭ ᱢᱩᱨᱢᱩ᱾ ᱦᱳᱭ᱾ ᱟᱫᱚ ᱵᱟᱢ ᱞᱟᱹᱭᱮᱫ ᱫᱚ? ᱦᱳᱭ᱾ ᱵᱮᱥ ᱫᱷᱟᱨᱟ ᱞᱟᱹᱭ ᱢᱮ᱾ ᱟᱨ ᱱᱩᱭ ᱫᱚ ᱱᱟᱦᱟᱜ ᱞᱟᱜ ᱥᱮᱱᱮᱨ ᱠᱚᱲᱟ ᱠᱟᱱᱟᱭ, ᱟᱹᱰᱤ ᱦᱮᱱᱰᱥᱚᱢ ᱠᱚᱲᱟ ᱠᱟᱱᱟᱭ, ᱵᱟᱪᱮ? ᱦᱳᱭ᱾ ᱟᱨ ᱱᱚᱣᱟ ᱫᱷᱟᱣ ᱜᱮ ᱢᱮᱴᱨᱤᱠ ᱵᱳᱨᱰ ᱮ ᱮᱢ ᱟᱠᱟᱫᱼᱟ᱾ ᱟᱨ ᱮ ᱢᱮᱱᱟ ᱯᱷᱟᱥᱴ ᱰᱤᱵᱷᱤᱡᱚᱱ ᱛᱮᱜᱮ ᱱᱟᱦᱟᱜ ᱤᱧ ᱯᱟᱥᱟ᱾ ᱦᱳᱭ, ᱚᱱᱠᱟᱜᱤᱧ ᱟᱥᱟ ᱟᱨ ᱪᱮᱫ ᱞᱮᱠᱟ ᱯᱨᱮᱠᱴᱤᱥ ᱛᱮᱦᱮᱧ ᱪᱮᱫ ᱞᱮᱠᱟᱢ ᱵᱩᱡᱷᱟᱹᱣ ᱠᱮᱫᱼᱟ? ᱞᱟᱸᱜᱟᱢ ᱵᱩᱡᱷᱟᱹᱣ ᱠᱮᱫᱼᱟ? ᱞᱟᱸᱜᱟ ᱫᱷᱟᱨᱟ ᱜᱮ, ᱛᱮᱦᱮᱧ ᱩᱛᱟᱹᱨ ᱦᱤᱡᱩᱜ ᱠᱟᱱᱟ ᱪᱮ? ᱛᱮᱦᱮᱧ ᱩᱛᱟᱹᱨ? ᱦᱳᱭ᱾ ᱮᱠᱡᱟᱢ ᱠᱚ ᱪᱟᱵᱟᱭᱮᱱᱟ ᱪᱮ ᱵᱟᱪᱮ? ᱪᱟᱵᱟᱭᱮᱱᱟ ᱮᱠᱡᱟᱢ ᱠᱚ᱾ ᱮᱱᱠᱷᱟᱱ ᱱᱤᱛᱚᱜ ᱯᱩᱨᱟᱹ ᱡᱳᱨᱥᱳᱨᱮᱢ ᱪᱷᱩᱴᱟᱹᱜᱼᱟ? ᱦᱳᱭ᱾ ᱟᱨ ᱱᱩᱭ ᱫᱚ ᱱᱟᱦᱟᱜ ᱠᱤᱯᱚᱨ ᱠᱚᱲᱟ ᱠᱟᱱᱟᱭ ᱛᱟᱵᱚᱱ, ᱴᱷᱤᱠᱟᱹ ᱧᱚᱜ ᱠᱟᱭ ᱯᱮ᱾ ᱟᱨ ᱠᱚᱰᱨᱟ ᱵᱚᱞᱮᱢ ᱥᱟᱵᱮᱜᱼᱟ ᱪᱮ ᱵᱟᱝ? ᱦᱳᱭ᱾ ᱥᱟᱵ ᱯᱚᱥᱟᱜ ᱩᱛᱟᱹᱨ ᱜᱚᱫᱮ ᱢᱮ᱾ ᱦᱳᱭ᱾ ᱟᱨ ᱱᱩᱭ ᱫᱚ ᱱᱟᱦᱟᱜ ᱟᱨ ᱢᱤᱫᱴᱟᱜ ᱠᱚᱲᱟ᱾ ᱟᱢᱟᱜ ᱫᱚ ᱪᱮᱫ ᱧᱩᱛᱩᱢ? ᱟᱠᱟᱥ ᱥᱚᱨᱮᱱ᱾ ᱟᱠᱟᱥ ᱥᱚᱨᱮᱱ᱾ ᱦᱳᱭ᱾ ᱟᱪᱪᱷᱟ, ᱴᱷᱤᱠ ᱜᱮᱭᱟ᱾ ᱟᱨ ᱡᱩᱱᱤᱭᱟᱨ ᱠᱚᱲᱟ ᱠᱟᱱᱟ ᱠᱚ ᱛᱟᱵᱚᱱ, 18 ᱵᱚᱨᱥᱚ ᱦᱚᱸ ᱵᱟᱭ ᱦᱩᱭ ᱟᱠᱟᱱᱟ ᱯᱟᱞᱮᱫ᱾ ᱟᱨ ᱱᱩᱭ ᱠᱚᱲᱟ ᱦᱟᱜ ᱢᱟ ᱛᱤᱱᱟᱹᱜ ᱵᱚᱨᱥᱚ ᱛᱟᱢ ᱦᱩᱭᱩᱜ ᱠᱟᱱᱟ? 16 ᱪᱟᱹᱞᱩ ᱟᱠᱟᱱᱟ᱾ 16 ᱪᱟᱹᱞᱩ ᱟᱠᱟᱱᱟ᱾ ᱟᱨ ᱫᱟᱹᱲᱦᱤᱭᱟᱹ ᱠᱚ ᱛᱟᱢ ᱯᱩᱨᱟᱹ ᱚᱢᱚᱱ ᱜᱚᱫ ᱮᱱᱟ᱾ ᱵᱟᱝ, ᱚᱱᱠᱟ ᱚᱰᱚᱠᱚᱜ ᱠᱟᱱ ᱜᱮᱭᱟ ᱡᱚᱛᱚ ᱦᱚᱲ ᱫᱷᱟᱨᱟ ᱜᱮ᱾ ᱦᱮᱸ᱾ ᱱᱮᱛᱟᱨ ᱢᱟ ᱡᱚᱛᱚ ᱜᱤᱫᱽᱨᱟᱹ ᱜᱤᱫᱽᱨᱟᱹ ᱠᱚᱣᱟᱜ ᱚᱰᱚᱠᱚᱜ ᱠᱟᱱᱟ ᱫᱟᱹᱲᱦᱤᱭᱟᱹ ᱢᱟ᱾ ᱟᱪᱪᱷᱟ᱾ ᱫᱟᱹᱲᱦᱤᱭᱟᱹ ᱜᱮ ᱱᱟᱦᱟᱜ ᱛᱟᱵᱚᱱ ᱵᱟᱭ ᱚᱰᱚᱠ ᱜᱚᱫ ᱟᱠᱟᱱᱟ ᱱᱚᱝᱠᱟ ᱛᱮᱫᱚ᱾ ᱠᱷᱟᱹᱞᱤ ᱱᱮ ᱱᱮᱰᱮ ᱜᱮ ᱱᱟᱦᱟᱜ ᱚᱰᱚᱠ ᱧᱚᱜ ᱟᱠᱟᱱᱟ ᱟᱨ ᱱᱚᱝᱠᱟ ᱛᱮ ᱱᱟᱦᱟᱜ ᱚᱰᱚᱠ ᱟᱠᱟᱱᱟ᱾ ᱤᱧᱟᱹᱜ ᱫᱚ ᱯᱟᱞᱮ ᱵᱟᱭ ᱚᱰᱚᱠᱚᱜᱼᱟ ᱤᱧᱟᱹᱜ ᱫᱚ᱾ ᱤᱧ ᱵᱟᱵᱟ ᱦᱚᱸ ᱚᱱᱠᱟ ᱜᱮ, ᱱᱚᱣᱟ ᱠᱚᱨᱮ ᱫᱚ ᱵᱟᱭ ᱚᱰᱚᱠ ᱟᱠᱟᱱᱟ᱾ ᱟᱫᱚ ᱤᱧ ᱵᱟᱵᱟᱣᱟᱜ ᱤᱛᱟᱹ ᱜᱤᱧ ᱧᱟᱢ ᱧᱚᱜ ᱟᱠᱟᱫ ᱤᱧ ᱦᱚᱸ ᱛᱟᱵᱚᱱ, ᱚᱱᱟ ᱛᱮᱜᱮ ᱱᱟᱦᱟᱜ ᱤᱧ ᱦᱚᱸ ᱫᱟᱹᱲᱦᱤᱭᱟᱹ ᱠᱚᱦᱚᱸ ᱵᱟᱭ ᱚᱰᱚᱠ ᱟᱠᱟᱫᱤᱧᱟ᱾ ᱟᱨ ᱪᱮᱠᱟᱭᱟᱢ, ᱫᱟᱹᱲᱦᱤᱭᱟᱹ ᱢᱟ ᱵᱟᱭ ᱚᱰᱚᱠᱚᱜ ᱠᱷᱟᱱ ᱢᱟ ᱵᱟᱡᱮ ᱜᱮ ᱵᱩᱡᱷᱟᱹᱜ ᱠᱟᱱᱟ᱾ ᱟᱫᱚ ᱴᱷᱤᱠ ᱜᱮᱭᱟ, ᱡᱟᱦᱟᱸ ᱞᱮᱠᱟ ᱤᱛᱟᱹ ᱤᱱᱠᱟᱹ ᱜᱮ ᱵᱷᱟᱹᱭ᱾ ᱥᱚᱨᱱᱚ ᱦᱩᱲᱩᱢ ᱮᱨ ᱠᱷᱟᱱ ᱫᱚ ᱥᱚᱨᱱᱚ ᱜᱮ ᱦᱩᱭᱩᱜᱼᱟ, ᱮᱴᱟᱜ ᱦᱩᱲᱩ ᱫᱚ ᱵᱟᱭ ᱦᱩᱭᱩᱜ ᱫᱚ, ᱟᱪᱪᱷᱟ᱾ ᱟᱪᱪᱷᱟ, ᱴᱷᱤᱠ ᱜᱮᱭᱟ, ᱯᱨᱮᱠᱴᱤᱥ ᱵᱟᱲᱟ ᱦᱩᱭ ᱠᱮᱜᱼᱟ ᱛᱚᱯᱮ? ᱟᱪᱪᱷᱟ, ᱴᱷᱤᱠ ᱜᱮᱭᱟ, ᱛᱚᱵᱮ ᱢᱟ ᱟᱯᱮ ᱢᱟᱲᱟᱝ ᱦᱟᱛᱟᱲᱚᱜ ᱯᱮ, ᱤᱧ ᱱᱟᱦᱟᱜ ᱤᱧ ᱨᱩᱣᱟᱹᱲᱟ ᱤᱧ ᱫᱚ ᱛᱟᱭᱱᱚᱢ ᱫᱷᱟᱨᱟ ᱛᱮ᱾ I try to pray for you, even when there's nothing. You always make up something. You know I try to pray for you, even when we're touching. You always make a fuss. Okay, I'm pacing. Don't test my patience. I'm trying to pace it. You kept me waiting. I try to pray for you. I try to pray for you. ᱱᱤᱛᱚᱜ ᱩᱛᱟᱹᱨ ᱛᱟᱵᱚᱱ ᱯᱨᱮᱠᱴᱤᱥ ᱵᱷᱟᱜᱟᱣ ᱦᱩᱭᱱᱟ, ᱟᱹᱰᱤ ᱵᱟᱝ ᱴᱷᱤᱠ ᱥᱤᱛᱩᱝ ᱠᱟᱱᱟ ᱟᱨ ᱟᱹᱰᱤ ᱠᱚᱥᱴᱚ ᱵᱩᱡᱷᱟᱹᱜ ᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ 10:10 ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱫᱟᱜ ᱯᱮ ᱧᱮᱞᱮᱜᱼᱟ, ᱵᱟᱨᱭᱟ ᱫᱟᱜ ᱵᱚᱛᱚᱞ, ᱵᱟᱨᱭᱟ ᱫᱟᱜ ᱵᱚᱛᱚᱞ ᱫᱚ ᱧᱩ ᱪᱟᱵᱟ ᱜᱚᱫ ᱟᱠᱟᱜᱼᱟ᱾ ᱟᱨ ᱮᱱ ᱨᱮᱦᱚᱸ ᱛᱮᱛᱟᱝ ᱫᱚ ᱵᱟᱭ ᱢᱮᱴᱟᱜ ᱠᱟᱱ ᱜᱮᱭᱟ᱾ ᱟᱫᱚ ᱴᱷᱤᱠ ᱜᱮᱭᱟ, ᱱᱤᱛᱚᱜ ᱚᱠᱚᱭ ᱠᱚᱲᱟ ᱦᱚᱸ ᱵᱟᱹᱪᱩᱜ ᱠᱚᱣᱟ ᱟᱨ ᱱᱤᱛᱚᱜ ᱤᱧ ᱦᱚᱸ ᱨᱩᱣᱟᱹᱲ ᱵᱟᱲᱟᱜ ᱟᱹᱧ ᱱᱤᱛᱚᱜ ᱚᱲᱟᱜ ᱥᱮᱫ᱾ ᱟᱹᱰᱤ ᱵᱟᱝ ᱴᱷᱤᱠ ᱠᱚᱥᱴᱚ ᱜᱮ ᱵᱩᱡᱷᱟᱹᱜᱼᱟ᱾ ᱱᱤᱛᱚᱜ ᱫᱟᱠᱟ ᱠᱚ ᱡᱚᱢ ᱵᱟᱲᱟ ᱠᱟᱛᱮᱫ ᱱᱟᱥᱮᱱᱟᱜ ᱟᱨᱟᱢ ᱧᱚᱜ ᱦᱩᱭᱩᱜᱼᱟ ᱛᱟᱵᱚᱱ᱾ ᱟᱨ ᱵᱟᱢ ᱟᱨᱟᱢ ᱛᱮᱦᱚᱸ ᱵᱟᱠᱷᱟᱱ ᱱᱟᱦᱟᱜ ᱵᱚᱰᱤ ᱰᱮᱢᱮᱡᱽ ᱩᱛᱟᱹᱨᱚᱜᱼᱟ᱾ ᱟᱨ ᱱᱩᱭ ᱡᱚᱴᱟᱣ ᱠᱚᱲᱟ ᱱᱟᱦᱟᱜ ᱠᱮᱢᱨᱟ ᱢᱮᱱ ᱫᱚ ᱠᱮᱢᱨᱟ ᱵᱟᱲᱟ ᱧᱚᱜ ᱠᱤᱫᱤᱧᱟᱭ᱾ ᱦᱟᱭ ᱧᱚᱜ ᱠᱚ ᱢᱮ ᱛᱟᱞᱟᱝ᱾ ᱦᱟᱭ, ᱦᱮᱞᱳ᱾ ᱟᱹᱰᱤ ᱠᱚᱥᱴᱚ ᱛᱤᱧ ᱦᱚᱦᱚ ᱟᱠᱟᱫᱮᱭᱟ᱾ ᱟᱨ ᱪᱤᱠᱟᱹᱭᱟᱢ, ᱫᱟᱫᱟ ᱠᱟᱹᱱᱟᱹᱧ ᱪᱮ, ᱮᱱᱠᱷᱟᱱ ᱤᱧᱟᱹᱜ ᱠᱟᱛᱷᱟ ᱦᱚᱸ ᱢᱟᱱᱟᱣ ᱢᱟᱨᱟᱝ ᱦᱚᱲᱟᱜ ᱠᱟᱛᱷᱟ ᱟᱸᱡᱚᱢ ᱦᱩᱭᱩᱜ ᱫᱚᱨᱠᱟᱨ ᱠᱟᱱᱟ ᱪᱮ ᱵᱚᱭᱦᱟ, ᱮᱱᱠᱷᱟᱱ ᱚᱱᱟ ᱠᱷᱟᱹᱛᱤᱨ ᱞᱤᱧ ᱦᱮᱡ ᱟᱠᱟᱱᱟ᱾ ᱟᱫᱚ ᱩᱱᱟᱹᱜ ᱴᱟᱭᱤᱢ ᱨᱮᱦᱚᱸ ᱢᱟᱱᱮ ᱟᱹᱞᱤᱧ ᱡᱟᱦᱟᱸ ᱞᱮᱠᱟ ᱮᱰᱡᱟᱥᱴ ᱠᱟᱛᱮ ᱨᱮᱦᱚᱸ ᱞᱤᱧ ᱦᱮᱡ ᱟᱠᱟᱱᱟ᱾ ᱟᱫᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱛᱟᱞᱟᱝ᱾ ᱟᱨ ᱛᱟᱵᱚᱱ ᱚᱲᱟᱜ ᱦᱚᱸ ᱥᱮᱴᱮᱨ ᱦᱩᱭᱱᱟ, ᱟᱨ ᱱᱤᱛᱚᱜ ᱚᱲᱟᱜ ᱨᱮᱦᱚᱸ ᱚᱠᱚᱭ ᱦᱚᱸ ᱵᱟᱹᱪᱩᱜ ᱮᱭᱟ, ᱤᱧ ᱟᱭᱳ ᱦᱚᱸ ᱵᱟᱹᱪᱩᱜ ᱮᱭᱟ, ᱤᱧ ᱜᱮ ᱱᱟᱦᱟᱜ ᱱᱤᱡᱮ ᱫᱟᱠᱟ ᱞᱩ ᱠᱟᱛᱮᱫ ᱤᱧ ᱡᱚᱢᱟ᱾ ᱟᱨ ᱤᱧ ᱵᱟᱵᱟ ᱫᱚ ᱦᱟᱱᱛᱮ ᱪᱟᱹᱲᱤ ᱠᱤᱱ ᱵᱮᱱᱟᱣᱮᱫᱼᱟ ᱱᱟᱦᱟᱜ, ᱩᱱᱤ ᱟᱞᱮ ᱟᱹᱛᱩ ᱨᱤᱱᱤᱡ ᱢᱤᱫᱴᱟᱝ ᱠᱟᱠᱟ ᱦᱚᱲ ᱥᱟᱞᱟᱜ᱾ ᱟᱨ ᱤᱧ ᱟᱭᱳ ᱫᱚ ᱚᱱᱮ ᱢᱟᱛᱠᱚᱢ ᱮ ᱦᱟᱞᱟᱝ ᱟᱹᱜᱩ ᱠᱮᱜᱼᱟ, ᱚᱱᱮ ᱛᱟᱥᱮ ᱟᱠᱟᱫ ᱱᱟᱦᱟᱜ᱾ ᱟᱨ ᱱᱤᱛᱚᱜ ᱫᱚ ᱯᱟᱲᱮ ᱥᱮᱱ ᱟᱠᱟᱱᱟ ᱤᱧ ᱟᱭᱳ ᱫᱚ᱾ ᱟᱨ ᱯᱟᱲᱟ ᱠᱟᱜ ᱞᱮ ᱟᱞᱮ ᱢᱤᱫ ᱰᱚᱰᱷᱟ ᱞᱟᱛᱟᱨ ᱥᱮᱫ ᱨᱮ᱾ ᱟᱨ ᱟᱹᱰᱤ ᱰᱷᱮᱨ ᱟᱲᱟᱜ ᱠᱚᱞᱮ ᱪᱟᱥ ᱟᱠᱟᱫᱼᱟ, ᱜᱟᱹᱫᱷᱟᱹᱨᱤ ᱟᱲᱟᱜ, ᱯᱮᱸᱭᱟᱡᱽ ᱟᱲᱟᱜ ᱠᱚ᱾ ᱟᱫᱚ ᱚᱸᱰᱮ ᱥᱮᱱ ᱟᱠᱟᱱᱟ᱾ ᱟᱨ ᱤᱧ ᱦᱚᱸ ᱫᱟᱠᱟ ᱠᱚ ᱡᱚᱢ ᱵᱟᱲᱟ ᱠᱟᱛᱮᱫ ᱱᱤᱛᱚᱜ ᱫᱚ ᱛᱟᱵᱚᱱ ᱟᱨᱟᱢ ᱦᱩᱭᱩᱜᱼᱟ, ᱟᱹᱰᱤ ᱵᱟᱝ ᱴᱷᱤᱠ ᱞᱟᱸᱜᱟ ᱵᱩᱡᱷᱟᱹᱜ ᱠᱟᱱᱟ᱾ ᱤᱧ ᱵᱟᱵᱟ ᱛᱟᱹᱠᱤᱱ ᱦᱚᱸ ᱯᱩᱨᱟᱹ ᱥᱟᱹᱨᱫᱤ ᱠᱟᱹᱢᱤ ᱠᱤᱱ ᱪᱷᱩᱴᱟᱹᱣ ᱟᱠᱟᱱᱟ᱾ ᱟᱨ ᱪᱮᱫ ᱞᱮᱠᱟ, ᱛᱤᱥ ᱠᱚᱛᱮ ᱠᱚᱢᱯᱞᱤᱴᱚᱜᱼᱟ? ᱛᱮᱦᱮᱧ ᱜᱮᱵᱚᱱ ᱠᱚᱢᱯᱞᱤᱴᱟ, ᱛᱮᱦᱮᱧ ᱜᱮᱵᱚᱱ ᱠᱚᱢᱯᱞᱤᱴᱟ᱾ ᱪᱷᱩᱴᱟᱹᱣ ᱠᱟᱱᱟ ᱵᱚᱱ᱾ ᱛᱮᱦᱮᱧ ᱜᱮ ᱠᱚᱢᱯᱞᱤᱴᱚᱜᱼᱟ ᱛᱚ? ᱦᱳᱭ, ᱛᱮᱦᱮᱧ ᱜᱮ ᱠᱚᱢᱯᱞᱤᱴᱚᱜᱼᱟ᱾ ᱟᱹᱰᱤ ᱦᱤᱨᱳ ᱵᱟᱢ ᱤᱭᱟᱹᱭᱮᱱ ᱫᱚ, ᱴᱩᱯᱤᱭᱮᱱ ᱫᱚᱢ ᱛᱮᱦᱮᱧ ᱢᱟ᱾ ᱚᱱᱠᱟ ᱦᱩᱭᱩᱜ ᱜᱮᱭᱟ᱾ ᱱᱚᱣᱟ ᱥᱮ ᱥᱤᱛᱩᱝ ᱫᱤᱱ ᱠᱟᱱᱟ ᱥᱮ? ᱥᱤᱛᱩᱝ ᱫᱤᱱ ᱠᱟᱱᱟ᱾ ᱥᱤᱛᱩᱝ ᱫᱤᱱ᱾ ᱥᱤᱛᱩᱝ ᱤᱫᱤ ᱛᱮ ᱵᱟᱪᱷᱟ᱾ ᱴᱷᱤᱠ ᱜᱮᱭᱟ ᱛᱚᱵᱮ, ᱢᱟ ᱪᱷᱩᱴᱟᱹᱣ ᱠᱚᱜ ᱵᱤᱱ᱾ ᱟᱨ ᱛᱮᱦᱮᱧᱟᱜ ᱟᱭᱴᱮᱢ ᱫᱚ ᱢᱟᱹᱰᱤ ᱫᱟᱠᱟ, ᱵᱟᱥᱠᱮ ᱢᱟᱹᱰᱤ ᱫᱟᱠᱟ ᱟᱨ ᱯᱮᱸᱭᱟᱡᱽ ᱟᱲᱟᱜ, ᱜᱟᱹᱫᱷᱟᱹᱨᱤ ᱟᱲᱟᱜ ᱟᱨ ᱵᱤᱞᱟᱹᱛᱤ ᱩᱛᱩ᱾ ᱟᱹᱰᱤ ᱥᱤᱵᱤᱞ ᱜᱮ ᱧᱮᱞᱚᱜ ᱠᱟᱱᱟ, ᱟᱹᱰᱤ ᱟᱨ ᱱᱤᱛᱚᱜ ᱫᱚ ᱱᱟᱦᱟᱜ ᱛᱟᱵᱚᱱ ᱦᱩᱭᱩᱜ ᱠᱟᱱᱟ ᱛᱟᱨᱟᱥᱤᱧ 3 ᱵᱟᱡᱮ᱾ ᱟᱨ ᱱᱤᱛᱚᱜ ᱫᱚ ᱱᱟᱦᱟᱜ ᱚᱲᱟᱜ ᱨᱮᱜᱮ ᱢᱤᱱᱟᱹᱧᱟ, ᱤᱧ ᱦᱚᱸ ᱡᱟᱹᱯᱤᱫ ᱵᱟᱲᱟ ᱞᱮᱫ ᱟᱹᱧ ᱛᱟᱦᱮᱸᱫ, ᱟᱨᱟᱢ ᱧᱚᱜ ᱞᱮᱱᱟᱹᱧ ᱟᱨ ᱟᱹᱰᱤ ᱥᱚᱠᱛᱚ ᱞᱟᱸᱜᱟᱧ ᱵᱩᱡᱷᱟᱹᱣ ᱠᱮᱫ ᱛᱟᱦᱮᱸᱫ ᱯᱨᱮᱠᱴᱤᱥ ᱛᱮ᱾ ᱮᱱᱠᱷᱟᱱ ᱱᱤᱛᱚᱜ ᱫᱚ ᱱᱟᱦᱟᱜ ᱫᱟᱠᱟ ᱠᱚ ᱡᱚᱢ ᱵᱟᱲᱟ ᱠᱟᱛᱮᱫ ᱯᱩᱨᱟᱹ ᱨᱮᱰᱤ ᱟᱠᱟᱱᱟᱹᱧ᱾ ᱟᱨ ᱱᱤᱛᱚᱜ ᱫᱚ ᱱᱟᱦᱟᱜ ᱥᱮᱱ ᱦᱩᱭᱩᱜᱼᱟ ᱩᱯᱩᱨ ᱵᱮᱰᱟ ᱟᱹᱛᱩ᱾ ᱟᱨ ᱡᱟᱦᱟᱸ ᱛᱤᱱᱟᱹᱜ ᱯᱮ ᱵᱟᱲᱟᱭ ᱠᱷᱟᱱ ᱢᱟ ᱴᱷᱤᱠ ᱜᱮᱭᱟ, ᱟᱨ ᱵᱟᱯᱮ ᱵᱟᱲᱟᱭ ᱠᱷᱟᱱᱤᱧ ᱞᱟᱹᱭ ᱟᱯᱮ ᱠᱟᱱᱟ᱾ ᱟᱨ ᱩᱯᱩᱨ ᱵᱮᱰᱟ ᱟᱹᱛᱩ ᱫᱚ ᱱᱟᱦᱟᱜ ᱢᱤᱫᱴᱟᱝ ᱡᱚᱴᱟᱣ ᱠᱚᱲᱟ ᱴᱷᱮᱱ ᱱᱟᱦᱟᱜ ᱥᱮᱱ ᱦᱩᱭᱩᱜ ᱠᱟᱱᱟ, ᱠᱟᱹᱢᱤ ᱠᱟᱹᱴᱤᱡ ᱢᱮᱱᱟᱜ ᱧᱚᱜᱼᱟ᱾ ᱟᱨ ᱩᱯᱩᱨ ᱵᱮᱰᱟ ᱫᱚ ᱱᱟᱦᱟᱜ ᱢᱟᱱᱮ ᱟᱵᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩᱣᱟᱜ ᱡᱟᱱᱟᱢ ᱫᱤᱥᱚᱢ ᱠᱟᱱᱟ ᱱᱟᱦᱟᱜ᱾ ᱟᱫᱚ ᱚᱸᱰᱮ ᱜᱮ ᱱᱟᱦᱟᱜ ᱥᱮᱱ ᱦᱩᱭᱩᱜ ᱠᱟᱱᱟ ᱱᱤᱛᱚᱜ ᱫᱚ᱾ ᱟᱨ ᱚᱸᱰᱮ ᱱᱟᱦᱟᱜ ᱞᱤᱧ ᱚᱰᱚᱠ ᱟᱠᱟᱱᱟ ᱵᱟᱨ ᱦᱚᱲ, ᱱᱩᱭ ᱵᱚᱠᱚᱧ ᱠᱚᱲᱟ ᱥᱟᱞᱟᱜ ᱞᱤᱧ ᱚᱰᱚᱠ ᱟᱠᱟᱱᱟ᱾ ᱟᱨ ᱱᱩᱭ ᱱᱟᱦᱟᱜ ᱵᱚᱠᱚᱧ ᱠᱚᱲᱟ ᱥᱮᱴᱮᱨ ᱟᱠᱟᱱᱟᱭ᱾ ᱦᱮᱸ, ᱛᱮᱦᱮᱧ ᱟᱹᱜᱩ ᱢᱮ ᱛᱟᱞᱟᱝ, ᱵᱟᱠᱚ ᱥᱟᱺᱜᱤᱧ ᱨᱮ ᱢᱮᱱᱟᱢᱟ ᱪᱮ ᱵᱟᱢ ᱧᱮᱞ ᱴᱷᱤᱠᱟᱹᱜ ᱠᱟᱱᱟ᱾ ᱥᱩᱨ ᱫᱷᱟᱨᱟ ᱠᱷᱚᱱᱟᱜ ᱠᱚ ᱧᱮᱞ ᱞᱮᱠᱷᱟᱱ ᱠᱚ ᱴᱷᱤᱠᱟᱹ ᱢᱮᱭᱟ᱾ ᱟᱨ ᱩᱵ ᱠᱚᱭ ᱟᱭᱨᱚᱱ ᱧᱚᱜ ᱟᱠᱟᱜᱼᱟ ᱟᱨ ᱟᱹᱰᱤ ᱦᱤᱨᱳ ᱧᱚᱜ ᱟᱠᱟᱱᱟᱭ᱾ ᱟᱨ 500 ᱴᱟᱠᱟ ᱮᱢ ᱠᱟᱛᱮᱫ ᱩᱵ ᱮ ᱟᱭᱨᱚᱱ ᱜᱚᱫ ᱟᱠᱟᱜᱼᱟ ᱵᱟᱝ? ᱦᱳᱭ, 500 ᱴᱟᱠᱟ᱾ ᱡᱟᱹᱥᱛᱤ ᱫᱚ ᱵᱮᱠᱟᱨ ᱵᱮᱱ ᱠᱮᱜᱼᱟ 500 ᱴᱟᱠᱟ᱾ ᱤᱧ ᱯᱷᱨᱤ ᱛᱮ ᱦᱩᱱᱟᱹᱧ ᱟᱭᱨᱚᱱ ᱠᱟᱫ ᱢᱮᱭᱟ᱾ ᱚᱱᱟ ᱯᱩᱭᱥᱟᱹ ᱛᱮ ᱦᱩᱱᱟᱹᱝ ᱞᱟᱝ ᱡᱚᱢ ᱠᱮᱜᱼᱟ ᱪᱮ ᱵᱟᱝ? ᱚᱱᱟ ᱢᱟ ᱥᱟᱹᱨᱤ ᱠᱟᱛᱷᱟ, ᱟᱫᱚ ᱢᱟᱲᱟᱝ ᱨᱮ ᱵᱟᱢ ᱞᱟᱹᱭᱟᱹᱧ ᱠᱟᱱᱟ, 500 ᱴᱟᱠᱟ ᱦᱩᱱᱟᱹᱝ ᱥᱟᱧᱪᱟᱣ ᱫᱚᱦᱚ ᱠᱟᱹᱱᱟᱹᱧ ᱦᱩᱱᱟᱹᱝ᱾ ᱯᱩᱨᱟᱹ ᱦᱤᱨᱳ ᱢᱟᱢ ᱦᱤᱨᱳᱜ ᱠᱟᱱᱟ, ᱯᱩᱨᱟᱹ ᱢᱟᱨᱠᱮᱴ ᱨᱮ ᱢᱮᱱᱟᱢᱟ ᱵᱟᱝ? ᱢᱟᱨᱠᱮᱴ ᱨᱮᱫᱚ᱾ ᱟᱪᱪᱷᱟ, ᱫᱮᱞᱟ ᱛᱚᱵᱮ, ᱩᱴᱷᱟᱹᱣ ᱩᱛᱟᱹᱨ ᱞᱮᱱ ᱜᱮᱞᱟᱝ᱾ ᱟᱨ ᱚᱱᱟ ᱱᱟᱦᱟᱜ ᱜᱟᱹᱰᱤ, ᱚᱱᱟ ᱜᱟᱹᱰᱤ ᱛᱮᱜᱮ ᱞᱤᱧ ᱥᱮᱱᱚᱜᱼᱟ᱾ ᱟᱨ ᱠᱟᱹᱢᱤ ᱠᱚᱫᱚ ᱡᱟᱹᱥᱛᱤ ᱠᱚᱫᱚ ᱵᱟᱹᱪᱩᱜᱼᱟ᱾ ᱟᱫᱚ ᱥᱮᱴᱮᱨ ᱠᱟᱛᱮᱫ ᱜᱮ ᱱᱟᱦᱟᱜ ᱴᱷᱤᱠᱟᱹᱜᱼᱟ ᱪᱮᱫ ᱠᱟᱹᱢᱤ ᱨᱮᱞᱤᱧ ᱥᱮᱱᱚᱜ ᱠᱟᱱᱟ᱾ ᱛᱚ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ The devil's in the detail, ain't good inside. Oh, a holy crime. But how can I hide you without an alibi? It's a hopeless fight without an alibi. You took my innocence. I can't wait no longer. I'm playing with the monsters. Everything that brought me alive. Going round like nonsense, playing with the monsters. They brought me alive, but got no alibi. It's a hopeless fight without an alibi. You took my innocence without an alibi. ᱱᱤᱛᱚᱜ ᱫᱚ ᱱᱟᱦᱟᱜ ᱛᱟᱵᱚᱱ ᱩᱯᱩᱨᱵᱮᱰᱟ ᱟᱹᱛᱩ ᱥᱮᱴᱮᱨ ᱦᱩᱭ ᱟᱠᱟᱱᱟ᱾ ᱟᱨ ᱩᱯᱩᱨᱵᱮᱰᱟ ᱟᱹᱛᱩ ᱢᱟ ᱱᱟᱦᱟᱜ ᱚᱱᱮ ᱚᱱᱠᱟ ᱫᱨᱚᱯᱚᱫᱤ, ᱟᱵᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱫᱨᱚᱯᱚᱫᱤ ᱢᱩᱨᱢᱩ ᱛᱟᱠᱚ ᱟᱹᱛᱩ ᱱᱟᱦᱟᱜ, ᱡᱟᱱᱟᱢ ᱫᱤᱥᱚᱢ ᱟᱹᱛᱩ ᱱᱟᱦᱟᱜ ᱥᱮᱴᱮᱨ ᱦᱩᱭ ᱟᱠᱟᱱᱟ᱾ ᱟᱨ ᱱᱚᱣᱟ ᱩᱯᱩᱨᱵᱮᱰᱟ ᱟᱹᱛᱩ ᱨᱮ ᱱᱩᱠᱩ ᱱᱟᱦᱟᱜ ᱤᱭᱟᱹ ᱠᱚ ᱱᱟᱦᱟᱜ, ᱩᱯᱨᱩᱢ ᱯᱨᱮᱥᱤᱰᱮᱱᱴ ᱠᱟᱱᱟᱢ? ᱟᱨ ᱯᱨᱮᱥᱤᱰᱮᱱᱴ ᱜᱚᱢᱠᱮ ᱠᱟᱱᱟ ᱱᱟᱦᱟᱜ᱾ ᱟᱨ ᱠᱩᱞᱤ ᱧᱚᱜ ᱜᱮᱭᱟ ᱵᱚ ᱱᱚᱣᱟ ᱩᱯᱩᱨᱵᱮᱰᱟ ᱟᱹᱛᱩ ᱥᱮᱴᱮᱨ ᱠᱟᱛᱮᱫ, ᱟᱨ ᱟᱠᱚ ᱟᱹᱛᱩ ᱨᱮ ᱪᱮᱫ ᱠᱚ ᱡᱟᱛᱨᱟ ᱯᱟᱛᱟ ᱯᱨᱳᱜᱨᱟᱢ ᱠᱚᱠᱚ ᱫᱚᱦᱚ ᱧᱚᱜ ᱟᱠᱟᱫᱼᱟ, ᱠᱤᱪᱷᱩ ᱞᱟᱹᱭ ᱥᱟᱰᱮ ᱧᱚᱜ ᱟᱢ ᱛᱟᱞᱟᱝ᱾ ᱦᱚᱸ, ᱞᱟᱹᱭ ᱥᱚᱫᱚᱨᱚᱜ ᱟᱹᱞᱤᱧ᱾ ᱟᱹᱞᱤᱧ ᱫᱚ ᱩᱯᱩᱨᱵᱮᱰᱟ ᱫᱨᱚᱯᱚᱫᱤ ᱢᱟᱰᱟᱢ ᱛᱟᱠᱚ ᱟᱹᱛᱩ ᱨᱮᱱ ᱠᱟᱱᱟᱞᱤᱧ᱾ ᱡᱮ ᱟᱞᱮ ᱫᱚ ᱦᱟᱸᱜ 13-14 ᱮᱯᱨᱤᱞ 15 ᱫᱷᱟᱹᱵᱤᱡ᱾ ᱟᱪᱪᱷᱟ᱾ ᱱᱟᱦᱟᱜ ᱯᱟᱨᱟᱵᱽ ᱢᱮᱱᱟᱜᱼᱟ, ᱪᱷᱚ ᱮᱱᱮᱡ ᱵᱟᱨᱥᱤᱧ ᱦᱩᱭᱩᱜ ᱠᱟᱱᱟ᱾ ᱟᱨ ᱵᱮᱥ ᱵᱮᱥ ᱯᱟᱨᱴᱤ ᱰᱨᱟᱢᱟᱴᱤᱠ ᱠᱚᱲᱟ ᱠᱚᱠᱚ ᱦᱤᱡᱩᱜ ᱠᱟᱱᱟ ᱱᱟᱦᱟᱜ᱾ ᱟᱪᱪᱷᱟ᱾ ᱧᱤᱫᱟᱹ 10 ᱴᱟᱲᱟᱝ ᱠᱷᱚᱱ ᱮᱛᱚᱦᱚᱵᱚᱜᱼᱟ᱾ ᱡᱟᱦᱟᱸ ᱜᱮ ᱥᱟᱺᱜᱤᱧ ᱨᱮᱱ ᱯᱮᱲᱟ ᱯᱨᱚᱵᱷᱩ ᱠᱚ ᱟᱸᱡᱚᱢ ᱧᱟᱢ ᱠᱟᱜ ᱯᱮ ᱛᱟᱵᱚ, ᱡᱚᱛᱚ ᱠᱚᱜᱮᱞᱤᱧ ᱞᱟᱹᱭ ᱥᱚᱫᱚᱨ ᱟᱯᱮ ᱠᱟᱱᱟ᱾ ᱟᱫᱚ ᱟᱯᱮ ᱠᱚ ᱠᱷᱟᱹᱞᱤ ᱢᱩᱡ ᱵᱷᱩᱠᱩ ᱞᱮᱠᱟ ᱜᱩᱨᱞᱟᱹ ᱜᱩᱨᱞᱤ ᱠᱟᱛᱮ ᱦᱮᱡ ᱥᱮᱴᱮᱨᱚᱜ ᱯᱮ ᱛᱟᱵᱚᱱ᱾ ᱟᱪᱪᱷᱟ, ᱴᱷᱤᱠ ᱜᱮᱭᱟ, ᱥᱮᱴᱮᱨ ᱢᱟ ᱱᱟᱦᱟᱜ ᱵᱚ ᱥᱮᱴᱮᱨᱚᱜ ᱜᱮᱭᱟ᱾ ᱟᱨ ᱩᱯᱩᱨᱵᱮᱰᱟ ᱟᱹᱛᱩ ᱫᱚ ᱱᱟᱦᱟᱜ ᱚᱱᱠᱟ ᱢᱮᱱ ᱞᱮᱠᱷᱟᱱ ᱫᱚ ᱟᱹᱰᱤ ᱢᱟᱨᱟᱝ ᱟᱹᱛᱩ ᱠᱟᱱᱟ ᱛᱟᱵᱚᱱ ᱱᱟᱦᱟᱜ᱾ ᱟᱨ ᱱᱚᱣᱟ ᱫᱚ ᱱᱟᱦᱟᱜ ᱪᱮᱫ ᱴᱚᱞᱟ ᱠᱟᱱᱟ? ᱱᱚᱣᱟ ᱫᱚ ᱥᱟᱱᱛᱟᱲ ᱴᱚᱞᱟ ᱠᱟᱱᱟ᱾ ᱢᱟᱨᱟᱝ ᱴᱚᱞᱟ, ᱥᱟᱱᱛᱟᱲ ᱢᱟᱨᱟᱝ ᱴᱚᱞᱟ ᱱᱚᱣᱟ ᱫᱚ᱾ ᱦᱳᱭ, ᱟᱨ ᱜᱚᱥᱟᱬᱮ, ᱱᱚᱣᱟ ᱴᱚᱞᱟ ᱨᱮᱜᱮ ᱱᱟᱦᱟᱜ ᱜᱚᱥᱟᱬᱮ ᱠᱚᱫᱚ ᱢᱮᱱᱟᱜᱼᱟ᱾ ᱟᱨ ᱱᱚᱣᱟ ᱫᱚ ᱱᱟᱦᱟᱜ ᱥᱟᱱᱛᱟᱲ ᱴᱚᱞᱟ᱾ ᱟᱨ ᱚᱱᱮ ᱱᱟᱦᱟᱜ ᱯᱮ ᱧᱮᱞ ᱫᱟᱲᱮᱭᱟᱜ ᱠᱟᱱᱟ, ᱚᱱᱟ ᱫᱚ ᱜᱚᱥᱟᱬᱮ ᱠᱟᱱᱟ᱾ ᱟᱨ ᱫᱨᱚᱯᱚᱫᱤ ᱢᱩᱨᱢᱩ ᱱᱟᱦᱟᱜ ᱟᱵᱚ ᱵᱷᱟᱨᱚᱛ ᱫᱤᱥᱚᱢ ᱨᱤᱱᱤᱡ ᱨᱟᱥᱴᱨᱚᱯᱚᱛᱤ ᱠᱟᱱᱟ ᱱᱟᱦᱟᱜ, ᱟᱨ ᱱᱚᱰᱮ ᱜᱮ ᱱᱟᱦᱟᱜ ᱛᱟᱭ ᱡᱟᱱᱟᱢ ᱫᱤᱥᱚᱢ᱾ ᱟᱫᱚ ᱥᱟᱹᱜᱟᱹᱭ ᱥᱚᱢᱯᱚᱨᱠᱚ ᱫᱚ ᱱᱟᱦᱟᱜ ᱪᱮᱫ ᱞᱮᱠᱟ ᱩᱱᱤ ᱫᱚ ᱱᱟᱦᱟᱜ? ᱟᱹᱞᱤᱧ ᱫᱚ ᱱᱟᱦᱟᱜ ᱥᱟᱸᱜᱟᱛ ᱠᱩᱲᱤ ᱠᱟᱱᱟᱭ ᱛᱟᱹᱞᱤᱧ᱾ ᱥᱟᱸᱜᱟᱛ ᱠᱩᱲᱤ, ᱟᱪᱪᱷᱟ᱾ ᱦᱳᱭ᱾ ᱟᱪᱪᱷᱟ᱾ ᱟᱹᱛᱩ ᱨᱮᱜᱮ ᱟᱡ ᱠᱷᱚᱡᱟᱜ ᱦᱩᱰᱤᱧᱤᱡ ᱠᱩᱲᱤ ᱫᱚ ᱱᱟᱦᱟᱜ ᱟᱞᱮ ᱞᱮ ᱵᱟᱯᱞᱟ ᱠᱟᱱᱟ ᱤᱧ ᱫᱟᱫᱟ ᱴᱷᱮᱱ᱾ ᱟᱪᱪᱷᱟ, ᱟᱪᱪᱷᱟ᱾ ᱤᱧ ᱢᱟᱨᱟᱝᱵᱟ ᱦᱚᱯᱚᱱ ᱴᱷᱮᱱ᱾ ᱟᱪᱪᱷᱟ᱾ ᱦᱳᱭ, ᱩᱱᱤ ᱠᱟᱱᱟᱞᱤᱧ ᱟᱹᱞᱤᱧ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱟᱨ ᱩᱲᱟᱹ ᱯᱟᱨᱟᱵᱽ ᱦᱚᱸ ᱱᱟᱦᱟᱜ ᱥᱮᱴᱮᱨᱚᱜ ᱠᱟᱱᱟ, ᱟᱸᱡᱚᱢ ᱠᱮᱜᱼᱟ ᱯᱮ, ᱟᱨ ᱱᱮᱣᱛᱟ ᱜᱤᱨᱟᱹ ᱱᱟᱦᱟᱜ ᱞᱟᱹᱭᱟᱫ ᱯᱮᱭᱟ, ᱟᱨ ᱱᱤᱦᱟᱹᱛ ᱜᱮ ᱱᱟᱦᱟᱜ ᱥᱮᱴᱮᱨᱚᱜ ᱯᱮ 13, 14, 15᱾ ᱟᱨ ᱪᱮᱫ ᱠᱚ ᱯᱨᱳᱜᱨᱟᱢ ᱠᱚᱯᱮ ᱫᱚᱦᱚ ᱧᱚᱜ ᱠᱟᱜᱼᱟ, ᱪᱮ ᱚᱱᱠᱟ ᱫᱚ ᱪᱮᱫ ᱦᱚᱸ? ᱚᱱᱠᱟ ᱫᱚ ᱱᱟᱦᱟᱜ ᱞᱟᱜᱽᱬᱮ ᱮᱱᱮᱡ ᱦᱚᱸ ᱴᱷᱤᱠ ᱟᱠᱟᱱᱟ ᱱᱟᱦᱟᱜ᱾ ᱞᱟᱜᱽᱬᱮ ᱮᱱᱮᱡ? ᱦᱳᱭ, ᱯᱷᱟᱹᱵᱩᱞ ᱞᱟᱜᱽᱬᱮ ᱮᱱᱮᱡ᱾ ᱟᱪᱪᱷᱟ, ᱟᱪᱪᱷᱟ᱾ ᱚᱱᱟ ᱢᱟᱲᱟᱝ ᱮᱦᱚᱵᱚᱜᱼᱟ, ᱚᱱᱟ ᱥᱟᱶᱛᱮ ᱱᱟᱦᱟᱜ ᱢᱤᱫ ᱠᱚᱢᱯᱤᱴᱤᱥᱚᱱ ᱰᱨᱟᱢᱟ, ᱵᱮᱥ ᱵᱮᱥ ᱴᱤᱢ ᱱᱟᱦᱟᱜ, ᱩᱱᱠᱩ ᱫᱚ ᱵᱟᱹᱞᱤᱧ ᱪᱷᱟᱹᱴᱭᱟᱹᱨ ᱦᱟᱛᱟᱲᱮᱫ ᱠᱚᱣᱟ ᱱᱟᱦᱟᱜ, ᱠᱚᱲᱟ ᱠᱩᱲᱤ ᱜᱮ ᱱᱟᱦᱟᱜ ᱠᱚ ᱦᱤᱡᱩᱜ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱚᱱᱮ ᱩᱱᱠᱤᱱ ᱨᱚᱯᱚᱲ ᱦᱚᱪᱚ ᱠᱮᱫ ᱵᱚᱱᱟ ᱛᱟᱵᱚᱱ, ᱟᱨ ᱠᱟᱹᱢᱤ ᱫᱚ ᱛᱟᱦᱮᱸᱫ ᱱᱩᱭ ᱡᱚᱴᱟ ᱠᱚᱲᱟ ᱴᱷᱮᱱ ᱜᱮ ᱠᱟᱹᱢᱤ ᱫᱚ ᱛᱟᱦᱮᱸ ᱧᱚᱜ ᱞᱮᱱᱟ ᱛᱟᱦᱮᱸᱫ᱾ ᱟᱫᱚ ᱱᱩᱭ ᱡᱚᱴᱟ ᱠᱚᱲᱟ ᱴᱷᱮᱱ ᱜᱮ ᱦᱮᱡ ᱧᱚᱜ ᱞᱮᱱᱟ᱾ ᱟᱨ ᱱᱩᱭ ᱟᱞᱮ ᱟᱹᱛᱩ ᱥᱮᱫ ᱨᱮ ᱠᱤᱪᱷᱤ ᱱᱚᱝᱠᱟ ᱜᱮ ᱚᱥᱩᱵᱤᱫᱷᱟ ᱨᱮ ᱧᱩᱨ ᱧᱚᱜ ᱞᱮᱱᱟ ᱪᱮ, ᱟᱨ ᱱᱩᱠᱩ ᱢᱟ ᱩᱯᱩᱨᱵᱮᱰᱟ ᱨᱮᱱ ᱠᱚᱢᱟ ᱱᱟᱦᱟᱜ ᱟᱞᱮ ᱟᱹᱛᱩ ᱦᱚᱨ ᱛᱮᱜᱮ ᱠᱚ ᱦᱤᱡᱩᱜ ᱥᱮᱱᱚᱜᱼᱟ, ᱡᱟᱦᱟᱸ ᱥᱮᱫ ᱜᱮᱠᱚ ᱥᱮᱱᱚᱜᱼᱟ᱾ ᱟᱫᱚ ᱚᱥᱩᱵᱤᱫᱷᱟ ᱨᱮ ᱧᱩᱨ ᱞᱮᱱᱟ ᱪᱮ, ᱟᱫᱚ ᱢᱤᱛᱟᱹᱧ ᱠᱟᱱᱟ, "ᱦᱮᱡ ᱧᱚᱜᱚᱜ ᱢᱮ", ᱟᱫᱚ ᱤᱧ ᱦᱮᱞᱯ ᱧᱚᱜ ᱞᱮᱫᱮᱭᱟ᱾ ᱟᱫᱚ ᱢᱤᱛᱟᱹᱧ ᱠᱟᱱᱟ, "ᱱᱤᱦᱟᱹᱛᱤ ᱦᱤᱡᱩᱜ ᱢᱮ ᱟᱞᱮ ᱟᱹᱛᱩ, ᱟᱨ ᱤᱧ ᱦᱚᱸ ᱵᱷᱤᱰᱤᱭᱳ ᱫᱮᱠᱷᱟᱣ ᱧᱚᱜᱤᱧ ᱢᱮ, ᱠᱤᱪᱷᱩ ᱟᱞᱮ ᱟᱹᱛᱩ ᱦᱚᱸ ᱫᱮᱠᱷᱟᱣ ᱧᱚᱜ ᱢᱮ᱾" ᱚᱱᱟ ᱦᱤᱥᱟᱹᱵ ᱛᱮ ᱱᱟᱦᱟᱜ ᱤᱧ ᱫᱩᱧ ᱦᱮᱡ ᱮᱱᱟ᱾ ᱟᱨ ᱪᱮᱫ ᱠᱚ ᱛᱟᱞᱟᱝ ᱵᱮᱵᱚᱥᱛᱷᱟ ᱠᱟᱜ ᱞᱟᱹᱭ ᱧᱚᱜ ᱢᱮ᱾ ᱟᱨ ᱵᱮᱵᱚᱥᱛᱷᱟ ᱢᱟ ᱴᱟᱴᱠᱟ ᱥᱚᱨᱴᱠᱟᱴ ᱮᱢ ᱥᱮᱴᱮᱨ ᱮᱱᱟ, ᱢᱟᱱᱮ ᱟᱨ ᱱᱮᱣᱛᱟ ᱠᱤᱫᱤᱧ ᱠᱷᱟᱹᱛᱤᱨ ᱛᱮᱜᱮ ᱦᱳᱭ, ᱢᱟᱱᱮ ᱥᱚᱨᱴᱠᱟᱴ ᱫᱚ ᱪᱮᱫ ᱞᱮᱠᱟᱧ ᱢᱮᱛᱟᱢᱟ? ᱦᱳᱭ, ᱴᱟᱴᱠᱟ ᱯᱷᱳᱱ ᱠᱮᱜᱼᱟ ᱞᱟᱝ, ᱦᱤᱡᱩᱜ ᱢᱮᱧ ᱢᱮᱛᱟᱫ ᱢᱮᱭᱟ᱾ ᱟᱪᱪᱷᱟ᱾ ᱡᱩᱫᱤ ᱢᱟᱲᱟᱝ ᱫᱷᱟᱨᱟ ᱯᱷᱳᱱ ᱧᱚᱜ ᱛᱮ ᱵᱟᱝ ᱤᱧ ᱪᱟᱞᱟᱜ ᱠᱟᱱᱟ ᱢᱮᱱᱛᱮ, ᱤᱱᱟᱹ ᱫᱚ ᱱᱟᱥᱮᱱᱟᱜ ᱵᱮᱵᱚᱥᱛᱷᱟ ᱛᱟᱦᱮᱸ ᱠᱚᱜᱼᱟ᱾ ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱵᱚᱲᱚᱡ ᱦᱟᱺᱰᱤ ᱠᱚᱜᱮ᱾ ᱵᱚᱲᱚᱡ ᱦᱟᱺᱰᱤ ᱵᱟᱝ? ᱦᱳᱭ᱾ ᱥᱤᱛᱩᱝ ᱵᱮᱲᱟ ᱫᱚ ᱵᱚᱲᱚᱡ ᱦᱟᱺᱰᱤ ᱧᱩ ᱟᱹᱰᱤ ᱵᱮᱥ ᱜᱮ ᱵᱟᱝ ᱪᱮ? ᱦᱳᱭ᱾ ᱟᱪᱪᱷᱟ, ᱴᱷᱤᱠ ᱜᱮᱭᱟ᱾ ᱦᱳᱭ, ᱴᱷᱤᱠ ᱜᱮᱭᱟ, ᱚᱱᱮ ᱚᱱᱠᱟ ᱠᱟᱛᱷᱟ᱾ ᱟᱨ ᱠᱟᱹᱢᱤ ᱠᱚᱫᱚ ᱱᱟᱦᱟᱜ ᱪᱷᱤᱸᱰᱟᱹᱣ ᱜᱚᱫ ᱟᱠᱟᱱᱟ᱾ ᱟᱫᱚ ᱱᱤᱛᱚᱜ ᱫᱚ ᱱᱟᱦᱟᱜ ᱚᱲᱟᱜ ᱥᱮᱫ ᱜᱮ ᱱᱟᱦᱟᱜ ᱨᱩᱣᱟᱹᱲ ᱦᱩᱭᱩᱜᱼᱟ ᱛᱟᱵᱚᱱ᱾ ᱟᱨ ᱚᱱᱮ ᱚᱱᱠᱟ ᱟᱢᱯᱩᱨᱵᱮᱲᱟ ᱟᱹᱛᱩ ᱨᱮ ᱟᱹᱰᱤ ᱪᱮᱦᱨᱟ, ᱢᱟᱱᱮ ᱱᱚᱛᱮ ᱱᱟᱦᱟᱜ ᱦᱚᱨ ᱠᱚ ᱱᱟᱦᱟᱜ ᱵᱮᱱᱟᱣ ᱞᱟᱹᱜᱤᱫ ᱵᱟᱭ ᱵᱮᱱᱟᱣ ᱠᱟᱱᱟ᱾ ᱟᱨ ᱵᱮᱱᱟᱣ ᱱᱟᱦᱟᱜ ᱠᱤᱪᱷᱩ ᱫᱤᱱ ᱯᱚᱨᱮ ᱟᱨᱦᱚᱸ ᱱᱟᱦᱟᱜ ᱤᱧ ᱫᱮᱠᱷᱟᱣ ᱫᱟᱲᱮᱭᱟᱵᱚᱱᱟ ᱱᱟᱦᱟᱜ᱾ ᱟᱨ ᱟᱹᱰᱤ ᱨᱟᱹᱥᱤ ᱟᱹᱛᱩ ᱠᱟᱱ ᱜᱮᱭᱟ ᱟᱢᱯᱩᱨᱵᱮᱲᱟ ᱟᱹᱛᱩ ᱦᱚᱸ᱾ ᱟᱨ ᱛᱟᱵᱚᱱ ᱱᱚᱜᱼᱚ ᱱᱚᱝᱠᱟ ᱱᱟᱦᱟᱜ ᱜᱚᱥᱟᱬᱮ ᱚᱲᱟᱜ ᱫᱚ, ᱟᱨ ᱫᱨᱚᱯᱚᱫᱤ ᱢᱩᱨᱢᱩ ᱡᱟᱱᱟᱢ ᱚᱲᱟᱜ ᱫᱚ ᱱᱟᱦᱟᱜ ᱚᱱᱮ ᱥᱟᱺᱜᱤᱧ ᱫᱷᱟᱨᱟ, ᱚᱱᱮ ᱡᱟᱦᱟᱸ ᱧᱮᱞᱚᱜ ᱠᱟᱱᱟ ᱵᱤᱞᱰᱤᱝ ᱚᱲᱟᱜ, ᱚᱱᱟ ᱱᱟᱦᱟᱜ ᱥᱟᱥᱟᱝ ᱫᱷᱟᱨᱟ, ᱚᱱᱟ ᱱᱟᱦᱟᱜ ᱫᱨᱚᱯᱚᱫᱤ ᱢᱩᱨᱢᱩ ᱡᱟᱱᱟᱢ ᱚᱲᱟᱜ ᱫᱚ ᱱᱟᱦᱟᱜ᱾ ᱟᱨ ᱚᱱᱠᱟ ᱵᱚᱞᱚ ᱠᱟᱛᱮᱫ ᱢᱟ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱᱟ, ᱟᱫᱚ ᱥᱟᱺᱜᱤᱧ ᱫᱷᱟᱨᱟ ᱠᱷᱚᱱᱟᱜ ᱜᱤᱧ ᱫᱮᱠᱷᱟᱣ ᱟᱯᱮ ᱠᱟᱱᱟ ᱛᱟᱵᱚᱱ ᱱᱟᱦᱟᱜ᱾ ᱟᱨ ᱩᱲᱟ ᱯᱚᱨᱚᱵᱽ ᱥᱮᱴᱮᱨᱚᱜ ᱠᱷᱟᱹᱛᱤᱨ ᱛᱮ ᱱᱟᱦᱟᱜ ᱱᱚᱜᱼᱚ ᱱᱚᱝᱠᱟ ᱡᱮᱨᱮᱲ ᱯᱚᱛᱟᱣ ᱠᱚ ᱟᱹᱰᱤ ᱡᱳᱨᱥᱳᱨ ᱠᱚ ᱪᱟᱹᱞᱩ ᱟᱠᱟᱫᱼᱟ ᱱᱚᱣᱟ ᱟᱢᱯᱩᱨᱵᱮᱲᱟ ᱨᱮᱱ᱾ ᱱᱚᱜᱼᱚ ᱱᱚᱝᱠᱟ᱾ ᱦᱮᱸ? ᱵᱩᱥᱩᱵ, ᱚᱱᱟᱜᱮ ᱧᱮᱞ᱾ ᱱᱚᱣᱟ ᱫᱚ ᱢᱟ ᱴᱷᱟᱹᱠᱨᱟᱹᱱ ᱢᱚᱱᱫᱤᱨ ᱠᱟᱱᱟ, ᱚᱱᱟ ᱛᱤᱱᱟᱹᱜ ᱨᱮ ᱚᱠᱟ ᱱᱚᱣᱟ? ᱟᱪᱪᱷᱟ, ᱴᱷᱤᱠ ᱜᱮᱭᱟ᱾ ᱵᱟᱝ ᱵᱟᱝ ᱛᱮ ᱱᱩᱭ ᱡᱚᱴᱟᱣ ᱠᱚᱲᱟ ᱚᱲᱟᱜ ᱦᱚᱸ ᱵᱚᱞᱚ ᱦᱩᱭᱮᱱ ᱜᱮᱭᱟ, ᱟᱨ ᱢᱮᱛᱟᱞᱤᱧ ᱠᱟᱱᱟᱭ ᱦᱮᱡ ᱠᱟᱛᱮᱫ ᱦᱚᱸ ᱡᱩᱫᱤ ᱵᱟᱹᱵᱤᱱ ᱵᱚᱞᱚᱱ ᱠᱷᱟᱱ ᱵᱟᱭ ᱪᱮᱦᱨᱟᱜᱼᱟ᱾ ᱟᱫᱚ ᱵᱚᱞᱚᱭᱮᱱᱟᱞᱤᱧ ᱟᱨ ᱪᱟ ᱠᱚ ᱠᱟᱹᱴᱤᱡ ᱧᱩ ᱵᱟᱲᱟ ᱧᱚᱜ ᱦᱚᱪᱚᱭᱮᱫ ᱞᱤᱧᱟ᱾ ᱟᱨ ᱤᱧᱟᱹᱜ ᱪᱟ ᱫᱚ ᱱᱟᱦᱟᱜ ᱱᱚᱜᱼᱚᱭ ᱚᱛ ᱨᱮ ᱢᱮᱱᱟᱜᱼᱟ᱾ ᱟᱨ ᱟᱯᱱᱟᱨ ᱢᱟ ᱪᱟ ᱧᱩ ᱦᱚᱲ ᱦᱚᱸ ᱵᱟᱝᱟ, ᱡᱟᱦᱟᱸ ᱛᱤᱥ ᱨᱮ ᱵᱚᱲᱦᱮᱢ ᱧᱩ ᱦᱚᱪᱚᱭᱮᱫ ᱞᱤᱧᱟ᱾ ᱦᱳᱭ᱾ ᱟᱨ ᱦᱟᱺᱰᱤ ᱠᱚᱜᱮ ᱵᱟᱢ ᱫᱚᱦᱚ ᱧᱚᱜ ᱞᱮᱫᱟ, ᱚᱱᱟᱜᱮ ᱛᱟᱞᱟᱝ ᱵᱟᱭ ᱪᱮᱦᱨᱟ ᱧᱚᱜ ᱞᱮᱱᱟ᱾ ᱦᱟᱺᱰᱤ ᱵᱚ ᱫᱚᱦᱚᱭᱟ ᱱᱟᱦᱟᱜ᱾ ᱦᱟᱺᱰᱤ? ᱚᱰᱟᱨ ᱥᱮᱴᱮᱨᱚᱜ ᱢᱟ ᱱᱟᱦᱟᱜ᱾ ᱚᱠᱚᱭ ᱢᱮᱱ ᱠᱮᱫ ᱞᱮᱠᱟ, "ᱵᱟᱹᱧ ᱧᱩᱭᱟ ᱞᱚᱞᱚ ᱪᱟ, ᱵᱟᱹᱧ ᱵᱮᱠᱟᱨᱟ ᱵᱮᱥ ᱢᱚᱪᱟ, ᱤᱢᱟᱹᱧ ᱯᱮ ᱱᱟᱛᱟᱝ ᱦᱟᱺᱰᱤᱧ ᱯᱟᱞᱴᱟᱣ ᱥᱟᱺᱰᱤ, ᱥᱤᱸᱜᱟᱹᱲ ᱵᱮᱲᱟᱧ ᱠᱩᱲᱠᱩ ᱪᱩᱛ᱾" ᱦᱮᱸ᱾ ᱵᱟ, ᱚᱱᱮ ᱚᱱᱠᱟ ᱠᱟᱛᱷᱟ᱾ ᱦᱮᱸ᱾ ᱟᱫᱚ ᱛᱤᱥ ᱨᱮ ᱦᱚᱸ ᱪᱟ ᱠᱚᱢᱟ ᱚᱱᱠᱟ ᱢᱟᱡᱷᱮ ᱢᱟᱡᱷᱮ ᱧᱩ ᱵᱟᱲᱟ ᱦᱩᱭᱩᱜ ᱠᱟᱱ ᱜᱮ ᱛᱟᱦᱮᱸᱫ᱾ ᱱᱤᱛᱚᱜ ᱫᱚ ᱠᱤᱪᱷᱩ ᱤᱧ ᱦᱚᱸ ᱚᱲᱟᱜ ᱨᱮ ᱧᱩᱧ ᱵᱟᱹᱜᱤ ᱧᱚᱜ ᱟᱠᱟᱫᱼᱟ᱾ ᱦᱮᱸ᱾ ᱟᱫᱚ ᱟᱹᱰᱤ ᱫᱤᱱ ᱯᱚᱨᱮ ᱧᱩᱭ ᱞᱮᱠᱟᱧ ᱵᱩᱡᱷᱟᱹᱣᱮᱫᱼᱟ᱾ ᱟᱨ ᱱᱚᱣᱟ ᱚᱲᱟᱜ ᱫᱚ ᱱᱟᱦᱟᱜ, ᱱᱩᱠᱩ ᱚᱲᱟᱜ ᱫᱚ ᱱᱟᱦᱟᱜ ᱱᱚᱜᱼᱚᱭ ᱛᱟᱨᱟ᱾ ᱡᱚᱛᱚ ᱱᱩᱠᱩ ᱯᱷᱮᱢᱤᱞᱤ ᱠᱟᱱᱟ ᱞᱮ᱾ ᱯᱷᱮᱢᱤᱞᱤ ᱠᱟᱱᱟ ᱱᱟᱦᱟᱜ ᱱᱩᱠᱩ᱾ ᱟᱨ ᱪᱮᱫ ᱞᱮᱠᱟ ᱛᱟᱞᱟᱝ ᱪᱟᱢ ᱧᱩ ᱦᱩᱭ ᱠᱮᱜᱼᱟ? ᱦᱚᱸ᱾ ᱦᱮᱸ? ᱦᱚᱸ, ᱟᱹᱰᱤ ᱞᱚᱜᱚᱱᱮᱢ ᱧᱩ ᱦᱩᱭ ᱠᱮᱫ ᱫᱚ᱾ ᱦᱳᱭ᱾ ᱟᱢ ᱢᱟ ᱦᱮᱸ᱾ ᱟᱨ ᱱᱚᱜᱼᱚᱭ ᱱᱟᱦᱟᱜ ᱡᱟᱦᱟᱸ ᱚᱲᱟᱜ ᱵᱚᱱ ᱧᱮᱞᱮᱫᱼᱟ, ᱱᱚᱣᱟ ᱫᱚ ᱛᱟᱵᱚᱱ ᱦᱩᱭᱩᱜ ᱠᱟᱱᱟ ᱱᱟᱦᱟᱜ, ᱱᱚᱣᱟ ᱫᱚ ᱫᱨᱚᱯᱚᱫᱤ ᱢᱩᱨᱢᱩ ᱡᱟᱱᱟᱢ ᱚᱲᱟᱜ, ᱵᱟᱪᱮ? ᱦᱳᱭ, ᱡᱟᱱᱟᱢ ᱚᱲᱟᱜ᱾ ᱦᱳᱭᱛᱚ᱾ ᱟᱨ ᱫᱨᱚᱯᱚᱫᱤ ᱢᱩᱨᱢᱩ ᱚᱲᱟᱜ, ᱡᱟᱱᱟᱢ ᱚᱲᱟᱜ ᱫᱚ ᱱᱟᱦᱟᱜ ᱱᱚᱜᱼᱚᱭ ᱛᱟᱨᱟᱢ ᱯᱟᱹᱪᱷᱞᱟᱹ ᱨᱮ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱚᱸᱰᱮ ᱪᱤᱛᱟᱹᱨ ᱢᱤᱫᱴᱟᱝ ᱞᱟᱜᱟᱣ ᱠᱟᱱᱟ, ᱦᱳᱭ᱾ ᱪᱤᱛᱟᱹᱨ ᱢᱤᱫᱴᱟᱝ ᱞᱟᱜᱟᱣ ᱠᱟᱱᱟ᱾ ᱟᱨ ᱴᱷᱤᱠ ᱜᱮᱭᱟ ᱛᱚᱵᱮ, ᱚᱱᱮ ᱚᱱᱠᱟ ᱱᱚᱰᱮ ᱜᱚᱲᱚ ᱥᱚᱯᱚᱦᱚᱫ ᱠᱤᱪᱷᱤ ᱦᱳᱭ᱾ ᱮᱢ ᱧᱚᱜᱟᱜ ᱫᱤᱧᱟ᱾ ᱟᱨ ᱵᱚᱱ ᱧᱟᱯᱟᱢᱟ ᱚᱲᱟᱜ ᱨᱮ ᱱᱟᱦᱟᱜ, ᱤᱧ ᱱᱮᱣᱛᱟᱭᱮᱫ ᱵᱮᱱᱟ ᱱᱟᱦᱟᱜ᱾ ᱴᱷᱤᱠ ᱜᱮᱭᱟ, ᱱᱤᱦᱟᱹᱛ ᱜᱮᱵᱚᱱ ᱧᱟᱯᱟᱢᱟ᱾ ᱦᱳᱭ᱾ ᱱᱮᱣᱛᱟᱧ ᱠᱷᱟᱱ ᱢᱟᱢ ᱱᱤᱦᱟᱹᱛ ᱜᱤᱧ ᱥᱮᱴᱮᱨᱚᱜ ᱫᱚ᱾ ᱦᱳᱭ, ᱦᱳᱭ᱾ ᱟᱨ ᱰᱷᱮᱨ ᱫᱟᱞᱟ ᱛᱟᱞᱟᱝ ᱦᱟᱺᱰᱤ ᱠᱟᱜ ᱢᱮ᱾ ᱦᱟᱺᱰᱤ ᱟᱹᱰᱤ ᱜᱟᱱ ᱦᱩᱭᱩᱜᱼᱟ, ᱦᱟᱺᱰᱤ᱾ ᱯᱩᱨᱟᱹ ᱢᱟᱱᱮ ᱠᱚᱢ ᱦᱟᱺᱰᱤ ᱛᱮᱫᱚ ᱪᱤᱠᱟᱹᱛᱮ ᱦᱟᱸᱜ ᱵᱟᱹᱧ ᱚᱲᱟᱜ ᱨᱮᱢᱟ ᱟᱹᱰᱤ ᱥᱟᱸᱜᱮ ᱯᱮᱲᱟ ᱠᱚ ᱦᱤᱡᱩᱜᱼᱟ, ᱚᱱᱟ ᱵᱟᱠᱷᱨᱟ ᱛᱮ᱾ ᱦᱳᱭ ᱛᱚ᱾ ᱢᱟᱱᱮ 10 ᱴᱩᱠᱩᱡ ᱜᱟᱱ ᱫᱚᱦᱚ ᱦᱩᱭᱩᱜᱼᱟ᱾ ᱦᱳᱭ ᱛᱚ᱾ ᱢᱟᱱᱮ ᱯᱮ ᱫᱤᱱ ᱛᱚ᱾ ᱦᱳᱭ ᱛᱚ᱾ ᱢᱟᱱᱮ ᱵᱟᱨᱥᱤᱧ ᱪᱷᱚ ᱮᱱᱮᱡ ᱠᱷᱟᱱ ᱢᱤᱫ ᱫᱤᱱ ᱰᱨᱟᱢᱟ᱾ ᱟᱪᱪᱷᱟ᱾ ᱮᱱᱠᱷᱟᱱ ᱯᱮ ᱫᱤᱱ ᱰᱷᱮᱨ ᱜᱮ ᱦᱟᱺᱰᱤ ᱦᱩᱭᱩᱜᱼᱟ, ᱪᱤᱠᱟᱹᱛᱮ ᱯᱮᱲᱟ ᱠᱚ ᱦᱤᱡᱩᱜᱼᱟ ᱥᱟᱺᱜᱤᱧ, ᱥᱩᱨ ᱥᱟᱺᱜᱤᱧ ᱠᱚ᱾ ᱟᱨ ᱪᱮᱫ ᱞᱮᱠᱟ ᱞᱟᱡ ᱢᱟ ᱛᱟᱞᱟᱝ ᱯᱩᱨᱟᱹ ᱚᱰᱚᱠᱚᱜ ᱠᱟᱱ ᱫᱚ? ᱪᱤᱠᱟᱹᱭᱟᱢ, ᱫᱤᱱᱤᱧ ᱡᱤᱢᱮᱫ ᱨᱮᱦᱚᱸ ᱵᱟᱭ ᱠᱚᱢᱚᱜ ᱠᱟᱱᱟ᱾ ᱚᱠᱟ ᱠᱚᱨᱮᱢ ᱡᱤᱢᱮᱫᱼᱟ? ᱚᱱᱠᱟ ᱜᱮ᱾ ᱟᱪᱪᱷᱟ᱾ ᱟᱪᱪᱷᱟ, ᱴᱷᱤᱠ ᱜᱮᱭᱟ ᱛᱚᱵᱮ, ᱚᱱᱮ ᱚᱱᱠᱟ ᱱᱟᱦᱟᱜ ᱱᱚᱜᱼᱚᱭ ᱫᱨᱚᱯᱚᱫᱤ ᱢᱩᱨᱢᱩ ᱚᱲᱟᱜ ᱦᱚᱸ ᱠᱤᱪᱷᱩᱧ ᱫᱮᱠᱷᱟᱣᱟᱫ ᱯᱮᱭᱟ ᱵᱟᱨᱦᱮ ᱠᱷᱚᱱᱟᱜ ᱜᱮ ᱱᱟᱦᱟᱜ ᱛᱟᱵᱚᱱ᱾ ᱟᱨ ᱟᱹᱰᱤ ᱨᱟᱹᱥᱠᱟᱹ ᱨᱮᱱᱟᱜ ᱠᱟᱛᱷᱟ ᱡᱮ ᱱᱤᱛᱚᱜ ᱢᱟᱱᱮ ᱫᱨᱚᱯᱚᱫᱤ ᱢᱩᱨᱢᱩ ᱚᱲᱟᱜ ᱥᱟᱢᱱᱟ ᱨᱮ ᱤᱧ ᱢᱤᱱᱟᱹᱧᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱟᱨ ᱴᱷᱤᱠ ᱜᱮᱭᱟ ᱛᱚᱵᱮ, ᱟᱨ ᱚᱱᱮ ᱚᱱᱠᱟ ᱱᱤᱛᱚᱜ ᱫᱚ ᱚᱲᱟᱜ ᱜᱮ ᱩᱴᱷᱟᱹᱣ ᱩᱛᱟᱹᱨ ᱦᱩᱭᱩᱜᱼᱟ ᱪᱮ? ᱦᱚᱸ, ᱴᱷᱤᱠ᱾ All alive. The devil's in the detail, lingered inside. Oh, a holy crime. But how can I hide you without an alibi? ᱟᱨ ᱩᱯᱩᱨ ᱵᱮᱰᱟ ᱟᱹᱛᱩ ᱠᱷᱚᱱᱟᱜ ᱱᱟᱦᱟᱜ ᱱᱤᱛᱚᱜ ᱫᱚ ᱚᱲᱟᱜ ᱥᱮᱴᱮᱨ ᱦᱩᱭ ᱜᱚᱫ ᱮᱱᱟ ᱛᱟᱵᱚᱱ᱾ ᱟᱨ ᱱᱤᱛᱚᱜ ᱫᱚ ᱱᱟᱦᱟᱜ ᱴᱟᱭᱤᱢ ᱦᱚᱸ ᱦᱩᱭᱩᱜ ᱠᱟᱱᱟ 4:30 ᱵᱟᱡᱮ᱾ ᱟᱨ ᱱᱤᱛᱚᱜ ᱫᱚ ᱱᱟᱦᱟᱜ ᱟᱞᱮ 4:30 ᱵᱟᱡᱮᱧ ᱢᱮᱱᱮᱫᱼᱟ, 5 ᱵᱟᱡᱮ ᱱᱟᱦᱟᱜ ᱯᱟᱠᱷᱟ ᱯᱟᱠᱷᱤ ᱵᱟᱡᱟᱜ ᱪᱮᱛᱟᱱ ᱱᱟᱦᱟᱜ ᱢᱮᱱᱟᱜᱼᱟ ᱱᱤᱛᱚᱜ ᱫᱚ ᱴᱟᱭᱤᱢ᱾ ᱟᱨ ᱱᱤᱛᱚᱜ ᱫᱚ ᱱᱟᱦᱟᱜ ᱟᱞᱮ ᱟᱹᱛᱩ ᱜᱚᱰᱟ ᱥᱮᱫ ᱜᱮ ᱱᱟᱦᱟᱜ ᱯᱨᱮᱠᱴᱤᱥ ᱵᱟᱲᱟ ᱥᱮᱱ ᱦᱩᱭᱩᱜᱼᱟ ᱱᱟᱦᱟᱜ ᱱᱤᱛᱚᱜ ᱢᱟ᱾ ᱟᱨ ᱱᱤᱛᱚᱜ ᱢᱟ ᱚᱱᱠᱟ ᱪᱮᱫ ᱠᱟᱹᱢᱤ ᱦᱚᱸ ᱵᱟᱹᱪᱩᱜᱼᱟ᱾ ᱟᱫᱚ ᱛᱟᱞᱟᱝ ᱡᱚᱛᱟ ᱠᱚ ᱟᱹᱜᱩᱭ ᱢᱮ, ᱵᱟᱠᱷᱟᱱᱤᱧ ᱵᱟᱹᱜᱤᱭᱟᱢᱟ, ᱞᱚᱜᱚᱱ ᱫᱷᱟᱨᱟ ᱟᱹᱜᱩᱭ ᱢᱮ᱾ ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱜᱚᱰᱟ ᱥᱮᱫ ᱜᱮ ᱥᱮᱱ ᱦᱩᱭᱩᱜᱼᱟ᱾ ᱟᱨ ᱚᱱᱮ ᱚᱱᱠᱟ ᱱᱟᱦᱟᱜ ᱩᱯᱩᱨ ᱵᱮᱰᱟ ᱟᱹᱛᱩ ᱫᱚ ᱱᱟᱦᱟᱜ ᱟᱞᱮ ᱟᱹᱛᱩ ᱠᱷᱚᱱᱟᱜ ᱫᱚ ᱱᱟᱦᱟᱜ ᱦᱩᱭᱩᱜᱼᱟ 5 ᱠᱤᱞᱳᱢᱤᱴᱟᱨ, ᱡᱟᱹᱥᱛᱤ ᱫᱚ ᱱᱟᱦᱟᱜ ᱵᱟᱭ ᱥᱟᱺᱜᱤᱧᱟ᱾ ᱟᱨ ᱡᱟᱦᱟᱸ ᱥᱮᱫ ᱟᱠᱚ ᱵᱟᱡᱟᱨ ᱠᱚ ᱱᱟᱦᱟᱜ ᱠᱚ ᱥᱮᱱᱚᱜᱼᱟ ᱩᱯᱩᱨ ᱵᱮᱰᱟ ᱟᱹᱛᱩ ᱨᱮᱱ, ᱢᱟᱱᱮ ᱟᱞᱮ ᱠᱩᱞᱦᱤ ᱛᱮᱜᱮ ᱱᱟᱦᱟᱜ ᱠᱚ ᱦᱤᱡᱩᱜ ᱥᱮᱱᱚᱜᱼᱟ᱾ ᱟᱫᱚ ᱚᱱᱮ ᱚᱱᱠᱟ ᱢᱟᱱᱮ ᱩᱯᱩᱨ ᱵᱮᱰᱟ ᱟᱹᱛᱩ ᱨᱮᱦᱚᱸ ᱠᱟᱹᱢᱤ ᱦᱚᱸ ᱛᱟᱦᱮᱸ ᱞᱮᱱᱟ, ᱟᱨ ᱢᱮᱱᱟᱹᱧ ᱟᱯᱮ ᱠᱚᱦᱚᱸ ᱠᱤᱪᱷᱤ ᱫᱮᱠᱷᱟᱣ ᱛᱚᱨᱟ ᱧᱚᱜ ᱟᱯᱮᱭᱟᱹᱧ ᱩᱯᱩᱨ ᱵᱮᱰᱟ ᱟᱹᱛᱩ᱾ ᱟᱫᱚ ᱚᱱᱟ ᱦᱤᱥᱟᱹᱵ ᱛᱮ ᱱᱟᱦᱟᱜ ᱩᱯᱩᱨ ᱵᱮᱰᱟ ᱟᱹᱛᱩ ᱫᱚ ᱥᱮᱱ ᱦᱩᱭ ᱞᱮᱱᱟ ᱛᱟᱵᱚᱱ᱾ ᱟᱨ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱟᱦᱟᱜ ᱱᱤᱝᱠᱟᱹ ᱫᱷᱟᱨᱟ ᱜᱮ᱾ ᱟᱨ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾